ᱟᱥᱚᱞᱮ ᱱᱤᱛᱚᱜ ᱫᱚ ᱱᱚᱝᱠᱟ ᱟᱠᱟᱱᱟ, ᱥᱟᱨᱟ ᱯᱚᱥᱪᱤᱢ ᱵᱟᱝᱞᱟ ᱨᱮ ᱡᱮᱨᱚᱠᱚᱢ ᱵᱷᱟᱵᱽᱛᱮ ᱱᱚᱱ ᱮᱥᱴᱤ ᱠᱚ, ᱡᱟᱦᱟᱸᱭ ᱠᱚ ᱮᱥᱴᱤ ᱵᱟᱝ ᱠᱟᱱᱟ ᱠᱚ, ᱡᱳᱨ ᱠᱟᱛᱮ ᱮᱥᱴᱤ ᱨᱮ ᱛᱟᱹᱞᱤᱠᱟ ᱨᱮ ᱩᱱᱠᱩ ᱢᱮᱥᱟ ᱥᱟᱱᱟᱭᱮᱫ ᱠᱚᱣᱟ, ᱚᱱᱟ ᱨᱮᱱᱟᱜ ᱜᱮ ᱢᱤᱫᱴᱟᱝ ᱯᱨᱚᱪᱟᱨ ᱵᱤᱵᱷᱤᱱᱱᱚ ᱢᱮᱞᱟ, ᱵᱤᱵᱷᱤᱱᱱᱚ ᱡᱚᱢᱟᱭᱮᱛ ᱨᱮ, ᱢᱟᱜ ᱢᱚᱬᱮ ᱨᱮ, ᱠᱷᱮᱞᱟ ᱫᱷᱩᱞᱟᱹ ᱨᱮ ᱱᱚᱣᱟ ᱨᱮᱱᱟᱜ ᱯᱨᱚᱪᱟᱨ ᱞᱮ ᱪᱟᱞᱟᱣ ᱮᱫᱟ, ᱡᱟᱛᱮ ᱚᱱᱛᱚᱛᱚ ᱟᱵᱚᱨᱮᱱ ᱡᱟᱦᱟᱸ ᱛᱤᱱᱟᱹᱜ ᱚᱨᱤᱡᱤᱱᱟᱞ ᱮᱥᱴᱤ ᱠᱟᱱᱟ ᱠᱚ, ᱟᱠᱚᱣᱟᱜ ᱵᱷᱤᱛᱨᱤ ᱨᱮ ᱢᱤᱫᱴᱟᱝ ᱠᱚᱱᱥᱟᱥᱱᱮᱥ ᱛᱮᱭᱟᱨᱚᱜ ᱢᱟ᱾ ᱡᱟᱨ ᱡᱚᱱᱱᱚ ᱟᱞᱮ ᱫᱚ ᱱᱚᱣᱟ ᱫᱚ ᱯᱨᱚᱪᱟᱨ ᱞᱮ ᱪᱟᱞᱟᱣ ᱮᱫᱟ ᱮᱵᱚᱝ ᱜᱚᱵᱷᱢᱮᱱᱴ ᱨᱮᱱ ᱡᱟᱦᱟᱸ ᱟᱫᱷᱤᱠᱟᱨᱤᱠ ᱠᱚ ᱢᱮᱱᱟᱜ ᱠᱚᱣᱟ, ᱱᱩᱠᱩ ᱜᱚᱵᱷᱢᱮᱱᱴ ᱨᱮᱱ ᱚᱫᱷᱤᱠᱟᱨᱤᱠ ᱠᱚᱦᱚᱸ ᱟᱞᱮ ᱰᱮᱯᱩᱴᱮᱥᱚᱱ ᱞᱮ ᱮᱢᱟ ᱠᱚ ᱠᱟᱱᱟ᱾ ᱛᱮᱦᱮᱧ ᱱᱚᱰᱮ ᱱᱚᱣᱟ ᱯᱟᱴᱟᱵᱟᱸᱫᱷᱤ ᱴᱟᱺᱰᱤ ᱨᱮ ᱱᱚᱰᱮ ᱞᱮ ᱦᱮᱡ ᱟᱠᱟᱱᱟ, ᱠᱷᱟᱹᱞᱤ ᱱᱚᱣᱟ ᱯᱨᱚᱪᱟᱨ ᱞᱟᱹᱜᱤᱫ ᱫᱚ ᱵᱟᱝᱟ᱾ ᱟᱞᱮ ᱞᱮ ᱦᱮᱡ ᱟᱠᱟᱱᱟ ᱡᱟᱛᱮ ᱟᱵᱚᱨᱮᱱ ᱡᱟᱦᱟᱸ ᱛᱤᱱᱟᱹᱜ ᱯᱚᱯᱚᱝᱲᱟ ᱠᱚ ᱦᱤᱡᱩᱜ ᱠᱟᱱᱟ, ᱡᱟᱦᱟᱸ ᱛᱤᱱᱟᱹᱜ ᱵᱤᱫᱽᱫᱟᱨᱛᱷᱤ ᱠᱚ ᱦᱤᱡᱩᱜ ᱠᱟᱱᱟ, ᱡᱟᱦᱟᱸ ᱛᱤᱱᱟᱹᱜ ᱚᱞᱚᱜ ᱯᱟᱲᱦᱟᱣ ᱠᱚᱲᱟ ᱜᱤᱫᱽᱨᱟᱹ ᱠᱚ ᱦᱤᱡᱩᱜ ᱠᱟᱱᱟ, ᱩᱱᱠᱩ ᱵᱷᱤᱛᱨᱤ ᱨᱮ ᱢᱤᱫᱴᱟᱝ ᱠᱚᱱᱥᱟᱥᱱᱮᱥ, ᱢᱤᱫᱴᱟᱝ ᱪᱮᱸᱜᱷᱟᱣ ᱞᱮ ᱛᱮᱭᱟᱨ ᱞᱟᱹᱜᱤᱫ ᱞᱮ ᱠᱤᱱᱛᱩ ᱱᱚᱣᱟ ᱫᱚᱞᱮ ᱟᱹᱜᱩᱭᱮᱫᱟ᱾ ᱟᱨ ᱱᱚᱣᱟ ᱫᱚ ᱵᱟᱹᱭ ᱵᱟᱹᱭ ᱛᱮ ᱪᱟᱵᱟᱜᱼᱟ᱾ ᱱᱤᱛᱚᱜ ᱫᱚ ᱩᱱᱟᱹᱜ ᱞᱚᱜᱚᱱ ᱫᱚ ᱪᱟᱵᱟ ᱨᱮᱱᱟᱜ ᱠᱟᱛᱷᱟ ᱫᱚ ᱵᱟᱝ ᱠᱟᱱᱟ᱾ ᱠᱟᱨᱚᱱ ᱦᱩᱭᱩᱜ ᱠᱟᱱᱟ, ᱱᱤᱛᱚᱜ ᱫᱚ ᱵᱤᱵᱷᱤᱱᱱᱚ ᱨᱚᱠᱚᱢ ᱥᱚᱝᱥᱛᱷᱟ, ᱵᱤᱵᱷᱤᱱᱱᱚ ᱨᱚᱠᱚᱢ ᱯᱚᱫᱟᱫᱷᱤᱠᱟᱨᱤ, ᱱᱩᱠᱩ ᱡᱟᱦᱟᱸᱭ ᱱᱚᱱ ᱮᱥᱴᱤ ᱠᱟᱱᱟ ᱠᱚ, ᱩᱱᱠᱩ ᱠᱚ ᱮᱢᱟ ᱠᱚ ᱠᱟᱱᱟ ᱯᱨᱚᱥᱨᱚᱭ, ᱡᱟᱨ ᱡᱚᱱᱱᱚ ᱛᱮᱦᱮᱧ ᱫᱚ ᱱᱚᱣᱟ ᱫᱚ ᱵᱟᱨ ᱵᱟᱨᱟᱱᱛᱚ ᱫᱚ ᱧᱮᱞ ᱧᱟᱢᱚᱜ ᱠᱟᱱᱟ ᱥᱟᱨᱟ ᱯᱚᱥᱪᱤᱢ ᱵᱟᱝᱞᱟ ᱨᱮ᱾ ᱠᱩᱲᱢᱤ ᱠᱚᱫᱚ ᱱᱤᱛᱚᱜ ᱫᱚ ᱱᱩᱠᱩ ᱫᱚ ᱟᱹᱰᱤ ᱥᱮᱫᱟᱭ ᱠᱷᱚᱱᱟᱜ ᱜᱮ, ᱵᱤᱥᱮᱥ ᱠᱟᱛᱮ 1950 ᱞᱟᱦᱟ ᱠᱷᱚᱱᱟᱜ ᱜᱮ ᱵᱟᱠᱚ ᱛᱟᱦᱮᱸ ᱠᱟᱱᱟ᱾ ᱛᱮᱦᱮᱧ ᱱᱩᱠᱩ ᱠᱩᱲᱢᱤ ᱠᱚ ᱱᱚᱜᱼᱚᱭ ᱡᱚᱠᱷᱚᱱ ᱳᱵᱤᱥᱤ ᱨᱮᱱᱟᱜ ᱡᱟᱦᱟᱸ ᱨᱤᱡᱟᱨᱵᱷᱮᱥᱚᱱ ᱥᱤᱥᱴᱮᱢ ᱪᱟᱹᱞᱩᱭᱮᱱᱟ, ᱚᱱᱟ ᱯᱚᱨ ᱩᱱᱠᱩ ᱠᱩᱲᱢᱤ ᱠᱚᱫᱚ ᱳᱵᱤᱥᱤ ᱨᱮᱠᱚ ᱥᱟᱢᱵᱟᱣ ᱟᱠᱟᱫ ᱠᱚᱣᱟ᱾ ᱮᱱᱛᱮ ᱨᱮᱦᱚᱸ ᱳᱵᱤᱥᱤ ᱨᱮ ᱡᱟᱦᱟᱸ ᱨᱤᱡᱟᱨᱵᱷᱮᱥᱚᱱ ᱯᱟᱨᱥᱮᱱᱴᱮᱡᱽ ᱢᱮᱱᱟᱜᱼᱟ, ᱚᱱᱟ ᱯᱟᱨᱥᱮᱱᱴᱮᱡᱽ ᱫᱚ ᱟᱵᱚᱱᱟᱜ ᱯᱟᱨᱥᱮᱱᱴᱮᱡᱽ ᱠᱷᱚᱱᱟᱜ ᱦᱚᱸ ᱡᱟᱹᱥᱛᱤ ᱜᱮᱭᱟ᱾ ᱩᱱᱠᱩᱣᱟᱜ ᱢᱤᱫᱴᱟᱝ ᱦᱤᱰᱮᱱ ᱮᱡᱮᱱᱰᱟ ᱢᱮᱱᱟᱜᱼᱟ᱾ ᱚᱱᱟ ᱦᱤᱰᱮᱱ ᱮᱡᱮᱱᱰᱟ ᱫᱚ ᱱᱚᱝᱠᱟ ᱠᱟᱱᱟ, ᱟᱞᱮ ᱡᱟᱦᱟᱸ ᱞᱮ ᱵᱩᱡᱷᱟᱹᱣᱟ, ᱛᱮᱦᱮᱧ ᱡᱩᱫᱤ ᱱᱩᱠᱩ ᱥᱟᱱᱛᱟᱲ ᱠᱚ ᱥᱮ ᱱᱩᱠᱩ ᱡᱟᱦᱟᱸᱭ 40ᱴᱤ ᱥᱟᱵᱠᱟᱥᱴ ᱢᱮᱱᱟᱜ ᱵᱚᱱᱟ ᱟᱵᱚ ᱮᱥᱴᱤ ᱛᱟᱹᱞᱤᱠᱟ ᱨᱮ, ᱱᱩᱠᱩ ᱵᱷᱤᱛᱨᱤ ᱨᱮ ᱡᱩᱫᱤ ᱩᱱᱠᱩ ᱠᱚ ᱦᱤᱡᱩᱜᱼᱟ, ᱛᱟᱦᱚᱞᱮ ᱟᱵᱚᱱᱟᱜ ᱡᱟᱦᱟᱸ ᱛᱤ ᱫᱟᱲᱮ, ᱟᱵᱚᱱᱟᱜ ᱡᱟᱦᱟᱸ ᱞᱟᱥᱮᱨ ᱦᱟᱛᱟᱝ, ᱱᱚᱣᱟ ᱠᱷᱚᱱᱟᱜ ᱫᱚ ᱩᱱᱠᱩᱣᱟᱜ ᱫᱚ ᱞᱟᱥᱮᱨ ᱦᱟᱛᱟᱝ ᱫᱚ ᱟᱨᱦᱚᱸ ᱡᱟᱹᱥᱛᱤ ᱧᱚᱜ ᱜᱮᱛᱟ ᱠᱚᱣᱟ᱾ ᱚᱱᱟ ᱞᱮᱠᱟᱛᱮ ᱩᱱᱠᱩ ᱫᱚ ᱟᱵᱚᱱᱟᱜ ᱡᱟᱦᱟᱸ ᱡᱳᱲᱳ, ᱱᱚᱣᱟ ᱡᱳᱲᱳ ᱫᱚ ᱡᱚᱛᱚ ᱜᱮᱠᱚ ᱦᱟᱛᱟᱣ ᱪᱟᱵᱟ ᱫᱟᱲᱮᱭᱟᱜᱼᱟ᱾ ᱟᱫᱚ ᱚᱱᱟ ᱡᱳᱲᱳ ᱠᱚ ᱦᱟᱛᱟᱣ ᱞᱮᱠᱷᱟᱱ ᱜᱮ ᱱᱩᱠᱩ ᱱᱚᱜᱼᱚᱭ ᱡᱮᱢᱚᱱ ᱟᱵᱚᱱᱟᱜ ᱦᱟᱥᱟ ᱡᱚᱢᱤ ᱡᱟᱭᱜᱟ ᱨᱮ ᱡᱮᱢᱚᱱ ᱩᱱᱠᱩᱣᱟᱜ ᱩᱱᱟᱹᱜ ᱚᱫᱷᱤᱠᱟᱨ ᱵᱟᱹᱱᱩᱜᱼᱟ, ᱵᱟᱠᱚ ᱦᱟᱛᱟᱣ ᱫᱟᱲᱮᱭᱟᱜᱼᱟ᱾ ᱱᱤᱛᱚᱜ ᱡᱩᱫᱤ ᱮᱥᱴᱤ ᱨᱮᱠᱚ ᱦᱤᱡᱩᱜᱼᱟ, ᱡᱚᱛᱚ ᱠᱷᱚᱱᱟᱜ ᱜᱮ ᱠᱤᱱᱛᱩ ᱟᱵᱚ ᱫᱚᱠᱚ ᱡᱳᱲᱳ ᱠᱷᱚᱱᱟᱜ ᱵᱚ ᱵᱚᱧᱪᱤᱛᱚ ᱵᱚᱱᱟ᱾ ᱡᱟᱨ ᱡᱚᱱᱱᱚ ᱱᱚᱣᱟ ᱠᱚ ᱤᱫᱤ ᱠᱟᱛᱮ ᱱᱩᱠᱩ ᱢᱟᱦᱟᱛᱚ ᱠᱚ ᱠᱤᱪᱷᱩ ᱫᱤᱱ ᱞᱟᱦᱟ ᱨᱮᱯᱮ ᱧᱮᱞ ᱠᱮᱫ ᱜᱮ ᱛᱟᱵᱚᱱᱟ, ᱥᱟᱨ, ᱱᱚᱜᱼᱚ ᱱᱟ ᱠᱚᱭᱮᱠ ᱜᱩᱴᱟᱹ ᱠᱚᱭᱮᱠ ᱜᱩᱞᱟᱹ ᱡᱮᱞᱟ ᱨᱮ ᱩᱱᱠᱩ ᱢᱤᱫᱴᱟᱝ ᱵᱚᱱᱫᱷ ᱠᱚ ᱦᱚᱦᱚ ᱞᱮᱫ ᱛᱟᱦᱮᱱᱟ᱾ ᱟᱫᱚ ᱡᱟᱭᱦᱳᱠ, ᱱᱚᱣᱟ ᱨᱮᱱᱟᱜ ᱵᱤᱨᱩᱫᱷ ᱨᱮᱜᱮ ᱟᱞᱮ ᱫᱚ ᱠᱤᱱᱛᱩ ᱱᱚᱣᱟ ᱠᱚ ᱠᱟᱹᱢᱤ ᱨᱮᱞᱮ ᱞᱟᱦᱟ ᱟᱠᱟᱱᱟ, ᱡᱟᱛᱮ ᱚᱱᱛᱚᱛᱚ ᱱᱚᱜᱼᱚ ᱱᱚᱝᱠᱟᱱ ᱦᱚᱲ ᱫᱚ ᱚᱱᱛᱚᱛᱚ ᱱᱚᱣᱟ ᱮᱥᱴᱤ ᱠᱳᱴᱟ ᱨᱮ ᱟᱞᱚ ᱠᱚ ᱦᱮᱡ ᱫᱟᱲᱮᱭᱟᱜ ᱢᱟ᱾ ᱤᱧ ᱫᱚ ᱢᱚᱦᱮᱱᱫᱨᱚᱱᱟᱛᱷ ᱥᱚᱨᱮᱱ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱤᱱᱤᱡ ᱵᱷᱟᱭᱤᱥ ᱯᱨᱮᱥᱤᱰᱮᱱᱴ ᱠᱟᱹᱱᱟᱹᱧ᱾ ᱡᱚᱦᱟᱨ ᱜᱮ᱾ ᱯᱟᱴᱟᱵᱤᱸᱫᱟᱹ ᱯᱟᱛᱟ ᱨᱮ ᱡᱟᱦᱟᱸ ᱞᱮᱠᱟ ᱵᱤᱵᱷᱤᱱᱱᱚ ᱥᱴᱚᱞ ᱢᱮᱱᱟᱜᱼᱟ, ᱵᱤᱵᱷᱤᱱᱱᱚ ᱫᱚᱠᱟᱱ ᱢᱮᱱᱟᱜᱼᱟ, ᱡᱤᱱᱤᱥ ᱯᱚᱛᱨᱚ ᱫᱩᱨᱤᱵᱽ ᱠᱚ ᱟᱹᱠᱷᱨᱤᱧ ᱞᱟᱹᱜᱤᱫ, ᱚᱱᱟ ᱥᱟᱶ ᱥᱟᱶᱛᱮ ᱪᱮᱸᱜᱷᱟᱣᱱᱟ ᱞᱟᱹᱜᱤᱫ ᱛᱮ ᱱᱚᱣᱟ ᱡᱟᱦᱟᱸ ᱨᱮ West Bengal Scheduled Tribe Welfare Association, ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱱᱚᱰᱮ ᱦᱚᱸ ᱱᱚᱣᱟ ᱢᱤᱫᱴᱟᱝ ᱥᱴᱚᱞ ᱮ ᱮᱢ ᱠᱟᱫᱟᱭ, ᱡᱟᱦᱟᱸ ᱥᱴᱚᱞ ᱛᱟᱞᱟᱛᱮ ᱱᱚᱰᱮ ᱱᱩᱱᱟᱹᱜ ᱜᱟᱱ ᱟᱹᱫᱤᱵᱟᱹᱥᱤ ᱠᱚ ᱥᱮ ᱥᱟᱱᱛᱟᱲ ᱠᱚ ᱥᱮᱴᱮᱨᱚᱜ ᱠᱟᱱ, ᱱᱩᱠᱩ ᱛᱟᱞᱟᱨᱮ ᱡᱮ ᱱᱤᱡᱮᱨᱟᱜ ᱨᱤᱡᱟᱨᱵᱷᱮᱥᱚᱱ ᱥᱤᱴ ᱱᱚᱣᱟ ᱵᱟᱧᱪᱟᱣ ᱫᱚᱦᱚ ᱞᱟᱹᱜᱤᱫ ᱛᱮ ᱥᱮ ᱮᱥᱴᱤ ᱱᱚᱣᱟ ᱵᱟᱧᱪᱟᱣ ᱫᱚᱦᱚ ᱞᱟᱹᱜᱤᱫ ᱛᱮ ᱯᱷᱮᱠ ᱮᱥᱴᱤ ᱚᱠᱟ ᱞᱮᱠᱟ ᱠᱟᱛᱮ ᱥᱟᱦᱟ ᱜᱟᱱᱚᱜᱼᱟ, ᱚᱱᱟ ᱨᱮᱱᱟᱜ ᱟᱹᱰᱤ ᱢᱤᱫᱴᱟᱝ ᱠᱩᱨᱩᱢᱩᱴᱩ ᱡᱟᱣᱜᱮ ᱱᱚᱣᱟ ᱞᱟᱦᱟ ᱦᱚᱸ ᱧᱮᱞ ᱟᱠᱟᱱᱟ ᱵᱤᱵᱷᱤᱱᱱᱚ ᱢᱮᱞᱟ ᱨᱮ ᱱᱚᱣᱟ ᱥᱴᱚᱞ ᱞᱟᱹᱜᱤᱫ ᱛᱮ᱾ ᱚᱱᱟ ᱥᱟᱶ ᱥᱟᱶᱛᱮ ᱟᱸᱫᱳᱲ ᱨᱮᱱᱟᱜ ᱠᱟᱛᱷᱟ ᱫᱚᱵᱚᱱ ᱧᱮᱞ ᱟᱠᱟᱫ ᱜᱮᱭᱟ᱾ ᱛᱤᱦᱤᱧ ᱱᱚᱰᱮ ᱱᱩᱠᱩ ᱦᱟᱱᱮ ᱧᱤᱫᱟᱹ ᱢᱮᱫ ᱨᱮ ᱡᱟᱹᱯᱤᱫ ᱵᱟᱝ ᱠᱟᱛᱮ, ᱢᱤᱫ ᱧᱤᱫᱟᱹ ᱵᱮᱸᱜᱮᱫ ᱛᱟᱦᱮᱸ ᱠᱟᱛᱮ ᱱᱚᱝᱠᱟ ᱡᱟᱦᱟᱸᱭ ᱠᱚ ᱱᱚᱰᱮ ᱮᱴᱟᱜ ᱮᱴᱟᱜ ᱯᱚᱱᱚᱛ ᱥᱟᱶ ᱥᱟᱶᱛᱮ ᱱᱚᱣᱟ ᱯᱚᱪᱷᱤᱢ ᱵᱟᱝᱞᱟ ᱨᱮᱱᱟᱜ ᱵᱤᱵᱷᱤᱱᱱᱚ ᱡᱮᱞᱟ ᱠᱷᱚᱱ ᱥᱮᱴᱮᱨ ᱠᱟᱛᱮ ᱱᱚᱣᱟ ᱯᱟᱴᱟᱵᱤᱸᱫᱟᱹ ᱯᱟᱛᱟ ᱠᱚ ᱥᱮᱴᱮᱨᱚᱜ ᱠᱟᱱ, ᱱᱩᱠᱩ ᱠᱚ ᱱᱚᱰᱮ ᱠᱚ ᱩᱱᱠᱩ ᱢᱩᱫᱽ ᱨᱮᱠᱚ ᱪᱮᱸᱜᱷᱟᱣᱱᱟ ᱠᱚ ᱨᱟᱠᱟᱵ ᱮᱫᱟ ᱡᱮ ᱯᱷᱮᱠ ᱮᱥᱴᱤ ᱥᱮ ᱡᱟᱦᱟᱸᱭ ᱠᱚᱫᱚ ᱥᱟᱹᱨᱤᱜᱮ ᱟᱹᱫᱤᱵᱟᱹᱥᱤ ᱵᱟᱝ ᱠᱟᱱᱟ ᱠᱚ, ᱱᱩᱠᱩ ᱪᱮᱛᱟᱱ ᱨᱮ ᱡᱟᱛᱮ ᱱᱩᱠᱩ ᱠᱚ ᱮᱥᱴᱤ ᱥᱟᱨᱴᱤᱯᱷᱤᱠᱮᱴ ᱟᱞᱚ ᱠᱚ ᱧᱟᱢ ᱢᱟ ᱥᱮ ᱮᱥᱴᱤ ᱨᱤᱡᱟᱨᱵᱷᱮᱥᱚᱱ ᱟᱞᱚ ᱠᱚ ᱵᱷᱳᱜᱽ ᱫᱟᱲᱮᱭᱟᱜ ᱢᱟ᱾ ᱚᱱᱟ ᱞᱟᱹᱜᱤᱫ ᱛᱮ ᱱᱚᱰᱮ ᱡᱟᱣᱜᱮ ᱱᱚᱣᱟ ᱦᱚᱲ ᱠᱚ ᱵᱩᱡᱷᱟᱹᱣ ᱥᱟᱶ ᱥᱟᱶᱛᱮ ᱱᱚᱣᱟ ᱚᱠᱟ ᱚᱠᱟ ᱞᱮᱠᱟ ᱠᱚ ᱠᱟᱹᱢᱤ ᱠᱟᱱᱟ, ᱚᱠᱟ ᱞᱮᱠᱟ ᱠᱟᱹᱢᱤ ᱞᱟᱹᱠᱛᱤ ᱠᱟᱱᱟ, ᱦᱚᱸᱜᱼᱚ ᱱᱟ ᱠᱚ ᱥᱟᱵ ᱨᱟᱠᱟᱵ ᱮᱫᱟ᱾ ᱱᱚᱰᱮ ᱡᱟᱦᱟᱸᱭ ᱠᱚᱠᱚ ᱠᱟᱹᱢᱤᱭᱮᱫ, ᱡᱟᱦᱟᱸᱭ ᱠᱚ ᱱᱚᱰᱮ ᱢᱮᱱᱟᱜ ᱠᱚᱣᱟ, ᱱᱚᱰᱮ ᱵᱚᱱ ᱧᱮᱞᱮᱫ ᱠᱚᱣᱟ, ᱮᱠᱟᱞ ᱱᱚᱰᱮ ᱧᱮᱞᱚᱜ ᱠᱟᱱ ᱟᱯᱮ ᱯᱮ ᱦᱚᱲ ᱯᱮ ᱪᱮᱸᱜᱷᱟᱣᱮᱫ ᱠᱚᱣᱟ ᱡᱮ ᱮᱥᱴᱤ ᱨᱤᱡᱟᱨᱵᱷᱮᱥᱚᱱ ᱤᱫᱤ ᱠᱟᱛᱮ ᱡᱟᱦᱟᱸ ᱢᱤᱫᱴᱟᱝ ᱞᱟᱹᱲᱦᱟᱹᱭ ᱯᱮ ᱡᱟᱹᱨᱤ ᱫᱚᱦᱚ ᱟᱠᱟᱫ, ᱱᱚᱣᱟ ᱞᱟᱹᱜᱤᱫ ᱱᱚᱰᱮ ᱚᱠᱟ ᱞᱮᱠᱟ ᱵᱷᱟᱵᱽᱛᱮ, ᱢᱟᱱᱮ ᱪᱮᱫ ᱞᱮᱠᱟ ᱵᱷᱟᱵᱽᱛᱮ ᱟᱯᱮ ᱛᱤᱱᱟᱹᱜ ᱜᱟᱱ ᱯᱮ ᱠᱷᱟᱴᱟᱜ ᱠᱟᱱᱟ? ᱡᱚᱦᱟᱨ ᱜᱮ ᱥᱟᱹᱨᱤ ᱱᱤᱭᱩᱡᱽ᱾ ᱟᱫᱚ ᱦᱚᱞᱟ ᱠᱷᱚᱱ ᱢᱮᱱᱟᱜ ᱞᱮᱭᱟ᱾ ᱟᱫᱚ ᱱᱚᱣᱟ ᱡᱟᱦᱟᱸ ᱟᱵᱚ, ᱱᱚᱣᱟ ᱫᱚ ᱦᱩᱭᱩᱜ ᱠᱟᱱᱟ ᱥᱟᱱᱟᱢ ᱠᱚᱣᱟᱜ ᱛᱚ, ᱵᱤᱥᱮᱥ ᱠᱟᱛᱮ ᱯᱷᱮᱠ ᱥᱟᱨᱴᱤᱯᱷᱤᱠᱮᱴ ᱵᱤᱨᱩᱫᱽ ᱡᱮᱢᱚᱱ ᱞᱟᱹᱲᱦᱟᱹᱭ ᱠᱟᱱᱟ, ᱚ-ᱟᱹᱫᱤᱵᱟᱹᱥᱤ ᱠᱚ ᱟᱵᱟᱨ ᱟᱹᱫᱤᱵᱟᱹᱥᱤᱭᱟᱜ ᱨᱟᱠᱷᱟ ᱫᱚᱠᱚ ᱦᱟᱛᱟᱣ ᱮᱫᱟ᱾ ᱟᱵᱚ ᱡᱟᱦᱟᱸ ᱯᱟᱴᱟᱵᱤᱸᱫᱟᱹ ᱨᱮ ᱥᱴᱚᱞ ᱦᱩᱭ ᱠᱟᱱᱟ, ᱜᱟᱡᱤ ᱦᱚᱲ, ᱠᱟᱨᱚᱱ ᱦᱚᱞᱟ ᱧᱤᱫᱟᱹ ᱠᱷᱚᱱ ᱛᱮᱦᱮᱧ ᱥᱮᱛᱟᱜ ᱫᱷᱟᱹᱨᱤᱡ ᱟᱞᱮ ᱚᱯᱥᱚᱨ ᱜᱮᱞᱮ ᱵᱟᱝ ᱧᱟᱢ ᱮᱫᱟ ᱟᱨᱠᱤ᱾ ᱢᱟᱱᱮ ᱦᱚᱲ ᱱᱚᱜᱼᱚᱭ ᱡᱮ ᱟᱵᱚ ᱡᱤᱱᱤᱥ ᱡᱮ ᱦᱩᱭᱩᱜ ᱠᱟᱱᱟ, ᱱᱚᱣᱟ ᱫᱚ ᱠᱤᱱᱛᱩ ᱟᱵᱚ ᱜᱨᱟᱢᱤᱱ ᱥᱛᱚᱨ ᱫᱷᱟᱹᱨᱤᱡ ᱫᱚ ᱵᱟᱝ ᱠᱚ ᱵᱟᱰᱟᱭᱟ᱾ ᱱᱚᱜᱼᱚᱭ ᱡᱮᱢᱚᱱ ᱥᱠᱩᱞ ᱨᱮ, ᱠᱚᱞᱮᱡᱽ ᱨᱮ, ᱤᱭᱩᱱᱤᱵᱷᱟᱨᱥᱤᱴᱤ ᱨᱮ ᱧᱮᱞᱚᱜ ᱠᱟᱱᱟ, ᱡᱷᱚᱛᱚ ᱪᱮᱴᱟᱨᱡᱤ, ᱵᱮᱱᱟᱨᱡᱤ, ᱵᱮᱜᱚᱢ, ᱡᱮ ᱡᱮ ᱠᱚ ᱦᱟᱛᱟᱣ ᱪᱟᱵᱟᱭᱮᱫᱟ᱾ ᱟᱪᱪᱷᱟ, ᱴᱟᱠᱟ ᱯᱚᱭᱥᱟ ᱫᱤᱭᱮ ᱥᱮ ᱱᱚᱝᱠᱟᱱᱟᱜ ᱢᱟᱱᱚᱥᱤᱠ ᱥᱟᱯᱳᱨᱴ ᱛᱤᱱᱟᱹᱜ ᱜᱟᱱ ᱧᱟᱢᱚᱜ ᱠᱟᱱᱟ ᱱᱚᱰᱮ? ᱱᱚᱰᱮ ᱟᱭᱢᱟ ᱜᱮ ᱧᱟᱢᱚᱜ ᱠᱟᱱᱟ, ᱠᱟᱨᱚᱱ ᱱᱚᱰᱮ ᱟᱞᱮ ᱫᱚ ᱥᱮᱛᱟᱜ ᱦᱚᱞᱟ ᱠᱷᱚᱱ ᱢᱮᱱᱟᱜ ᱞᱮᱭᱟ ᱛᱚ, ᱟᱞᱮᱭᱟᱜ ᱴᱳᱠᱮᱱ ᱢᱮᱱᱟᱜᱼᱟ᱾ ᱟᱫᱚᱞᱮ ᱱᱚᱣᱟ ᱞᱮ ᱞᱟᱹᱭᱫᱟ ᱡᱮ ᱟᱞᱮ ᱛᱚᱞᱮ ᱞᱟᱹᱲᱦᱟᱹᱭ ᱠᱟᱱᱟ, ᱥᱟᱢᱟᱝ ᱫᱚᱦᱚ ᱠᱟᱱᱟ ᱯᱮ, ᱟᱯᱮ ᱠᱤ ᱱᱚᱣᱟ ᱯᱮ ᱞᱟᱹᱭᱟ? ᱡᱷᱚᱛᱚ ᱜᱮ ᱠᱤᱱᱛᱩ ᱵᱟᱠᱚ ᱵᱮᱜᱮᱫ ᱞᱮᱭᱟ ᱡᱮ ᱵᱟᱝ ᱠᱟᱱᱟ ᱢᱮᱱᱛᱮ᱾ ᱡᱷᱚᱛᱚ ᱜᱮᱠᱚ ᱨᱟᱹᱥᱠᱟᱹ ᱥᱟᱞᱟᱜ ᱛᱮᱠᱚ 10, 20, 20, 200, 500 ᱴᱟᱠᱟ ᱫᱷᱟᱹᱨᱤᱡ ᱠᱚ ᱮᱢ ᱮᱫᱟ ᱟᱨᱠᱤ᱾ ᱤᱧ ᱛᱚ ᱤᱭᱟᱹ ᱢᱤᱱᱟᱹᱧᱟ ᱟᱨᱠᱤ᱾ ᱱᱚᱣᱟ ᱤᱭᱟᱹ ᱠᱟᱛᱮ ᱢᱟᱱᱮ ᱚᱠᱚᱭ ᱦᱚᱸ ᱡᱮ ᱵᱟᱝ ᱫᱚ ᱵᱟᱝ ᱟᱨᱠᱤ᱾ ᱞᱟᱹᱲᱦᱟᱹᱭ ᱛᱟᱵᱚᱱ ᱯᱮ, ᱟᱞᱮ ᱢᱮᱱᱟᱜ ᱞᱮᱭᱟ ᱟᱨᱠᱤ᱾ ᱱᱚᱣᱟ ᱠᱚ ᱞᱟᱹᱭ ᱮᱫᱟ ᱟᱨᱠᱤ᱾ ᱯᱟᱹᱴᱷᱩᱣᱟᱹ ᱦᱩᱭᱩᱜ, ᱠᱟᱹᱢᱤᱭᱟᱹ ᱜᱟᱱ ᱦᱩᱭᱩᱜ, ᱡᱮ ᱪᱟᱹᱥᱤ ᱵᱷᱟᱭ, ᱡᱷᱚᱛᱚ ᱜᱮ ᱱᱚᱣᱟ ᱨᱮ ᱠᱤᱱᱛᱩ ᱥᱟᱲᱟ ᱧᱟᱢᱚᱜ ᱠᱟᱱᱟ ᱟᱨᱠᱤ᱾ ᱟᱨ ᱱᱚᱣᱟ ᱱᱤᱭᱩᱡᱽ ᱛᱟᱞᱟᱛᱮ ᱚᱠᱟ ᱢᱮᱥᱮᱡᱽ ᱡᱟᱦᱟᱸᱭ ᱚᱰᱤᱭᱮᱱᱥ ᱠᱚ, ᱡᱟᱦᱟᱸᱭ ᱠᱚ ᱵᱟᱝ ᱠᱚ ᱥᱮᱴᱮᱨ ᱫᱟᱲᱮ ᱠᱟᱫᱟ ᱥᱮ ᱡᱟᱦᱟᱸᱭ ᱠᱚᱠᱚ ᱧᱮᱞ ᱮᱫᱟ, ᱢᱟᱱᱮ West Bengal Scheduled Tribe Welfare Association ᱡᱟᱦᱟᱸ ᱠᱩᱨᱩᱢᱩᱴᱩ ᱫᱟᱭ, ᱚᱱᱟ ᱞᱟᱹᱜᱤᱫ ᱛᱮ ᱢᱟᱱᱮ ᱚᱠᱟ ᱢᱮᱥᱮᱡᱽ ᱛᱟᱦᱮᱱᱟ, ᱚᱠᱟ ᱞᱮᱠᱟ ᱞᱟᱹᱭ ᱛᱮᱱᱟᱜ ᱛᱟᱦᱮᱱᱟ? ᱟᱞᱮ ᱱᱚᱣᱟ ᱥᱟᱹᱨᱤ ᱱᱤᱭᱩᱡᱽ ᱯᱟᱦᱴᱟ ᱠᱷᱚᱱ ᱱᱚᱣᱟ ᱞᱮ ᱞᱟᱹᱞᱟᱹᱭ ᱠᱟᱱᱟ ᱡᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱫᱚ ᱢᱟᱛᱨᱚ ᱩᱢᱮᱨ ᱦᱩᱭᱩᱜ ᱠᱟᱱ ᱛᱟᱭᱟ 2 ᱥᱮᱨᱢᱟ᱾ 2 ᱥᱮᱨᱢᱟ ᱛᱟᱞᱟ ᱛᱮᱜᱮ ᱡᱟᱦᱟᱸ ᱛᱤᱱᱟᱹᱜ ᱟᱵᱚ ᱳᱭᱮᱥᱴ ᱵᱮᱝᱜᱚᱞ ᱨᱮᱱ ᱪᱮᱸᱜᱷᱟᱣ ᱫᱟᱲᱮ ᱠᱟᱜ ᱠᱚᱣᱟ, ᱚᱱᱟ ᱫᱚ ᱟᱭ ᱩᱢᱟᱹᱱᱚᱜ ᱠᱟᱱᱟ᱾ ᱚᱱᱟᱛᱮ SDO, DM ᱵᱟ ᱢᱚᱱᱛᱨᱤ, MLA ᱴᱷᱮᱱ ᱡᱟᱦᱟᱸ ᱞᱮ ᱰᱮᱯᱩᱴᱮᱥᱚᱱ ᱮᱫᱟ, ᱦᱩᱭ ᱦᱚᱲ ᱥᱟᱶ ᱥᱟᱶᱛᱮ ᱱᱚᱣᱟ ᱜᱟᱛᱮ ᱞᱮᱠᱟᱛᱮ ᱠᱚ ᱛᱟᱦᱮᱱ ᱠᱟᱱᱟ ᱢᱟᱹᱡᱷᱤ ᱯᱟᱨᱜᱟᱱᱟ ᱢᱚᱦᱚᱞ, ᱯᱟᱹᱴᱷᱩᱣᱟᱹ ᱜᱟᱶᱛᱟ ᱵᱟ ᱵᱷᱟᱨᱚᱛᱤᱭᱚ ᱵᱷᱩᱢᱤᱡᱽ ᱜᱟᱶᱛᱟ, ᱢᱟᱦᱟᱞᱤ, ᱢᱟᱱᱮ ᱥᱟᱱᱟᱢ ᱡᱟᱹᱛᱤ ᱨᱮᱱ ᱜᱮ 40ᱴᱤ ᱡᱟᱦᱟᱸ ᱢᱮᱱᱟᱜ ᱠᱚᱣᱟ, ᱩᱱᱠᱩ ᱡᱷᱚᱛᱚ ᱜᱚᱲᱚ ᱥᱚᱯᱚᱦᱚᱫ ᱠᱚ ᱮᱢ ᱮᱫᱟ᱾ ᱦᱚᱭᱛᱳ ᱚᱠᱚᱭ ᱮᱢ ᱮᱫᱟᱭ ᱚᱨᱛᱷᱚᱱᱳᱭᱛᱤᱠ ᱛᱮ, ᱟᱨ ᱚᱠᱚᱭ ᱫᱚ ᱮᱢ ᱮᱫᱟᱭ ᱱᱤᱡᱮ ᱛᱟᱦᱮᱱ ᱠᱟᱱᱟᱭ ᱟᱨᱠᱤ, ᱚᱱᱠᱟ᱾ ᱟᱨ ᱜᱚᱢᱠᱮ, ᱟᱢᱟᱜ ᱩᱯᱨᱩᱢ? ᱤᱧ ᱫᱚ ᱱᱚᱣᱟ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱡᱮᱞᱟ ᱯᱨᱮᱥᱤᱰᱮᱱᱴ ᱵᱳᱭᱫᱚᱱᱟᱛᱷ ᱦᱟᱸᱥᱫᱟ ᱠᱟᱹᱱᱟᱹᱧ᱾ ᱮᱠᱮᱱ ᱯᱟᱛᱟ ᱧᱮᱞ ᱥᱩᱢᱩᱝ ᱫᱚ ᱵᱟᱝ, ᱥᱮ ᱡᱤᱱᱤᱥ ᱯᱟᱹᱛᱤ ᱠᱤᱨᱤᱧ ᱟᱹᱠᱷᱨᱤᱧ ᱥᱩᱢᱩᱝ ᱫᱚ ᱵᱟᱝ, ᱱᱚᱰᱮ ᱡᱮ ᱪᱮᱸᱜᱷᱟᱣ ᱞᱟᱹᱜᱤᱫ ᱛᱮ, ᱱᱚᱰᱮ ᱡᱮ ᱟᱯᱱᱟᱨ ᱟᱹᱫᱤᱵᱟᱹᱥᱤ ᱩᱯᱨᱩᱢ ᱵᱟᱧᱪᱟᱣ ᱫᱚᱦᱚᱭ ᱞᱟᱹᱜᱤᱫ ᱛᱮ ᱡᱟᱦᱟᱸ ᱢᱤᱫᱴᱟᱝ ᱞᱟᱹᱲᱦᱟᱹᱭ, ᱡᱟᱦᱟᱸ ᱢᱤᱫᱴᱟᱝ ᱞᱟᱹᱲᱦᱟᱹᱭ ᱨᱮ ᱡᱟᱜᱮ ᱛᱟᱛᱮ ᱰᱮᱯᱩᱴᱮᱥᱚᱱ ᱥᱛᱚᱨ ᱦᱩᱭᱩᱜ ᱟᱨ ᱛᱟᱛᱮ ᱠᱳᱨᱴ ᱠᱮᱥ ᱯᱷᱟᱭᱤᱞ ᱦᱩᱭᱩᱜ, ᱥᱟᱱᱟᱢ ᱞᱮᱠᱟᱱᱟᱜ ᱡᱮ ᱱᱚᱣᱟ ᱟᱸᱫᱳᱲ ᱪᱟᱞᱟᱜ ᱠᱟᱱᱟ, ᱚᱱᱟ ᱨᱮᱱᱟᱜ ᱟᱨᱚ ᱱᱚᱰᱮ ᱟᱹᱰᱤ ᱱᱩᱱᱟᱹᱜ ᱜᱟᱱ ᱦᱚᱲ ᱛᱟᱞᱟᱨᱮ, ᱱᱩᱱᱟᱹᱜ ᱜᱟᱱ ᱦᱚᱲ ᱠᱚ ᱥᱟᱢᱟᱝ ᱨᱮ ᱱᱚᱣᱟ ᱠᱚ ᱠᱟᱛᱷᱟ ᱠᱚ ᱟᱨᱚ ᱡᱟᱹᱥᱛᱤ ᱠᱟᱛᱮ ᱯᱟᱥᱱᱟᱣ ᱞᱟᱹᱜᱤᱫ ᱛᱮ ᱱᱚᱰᱮ ᱢᱤᱫᱴᱟᱝ ᱥᱴᱚᱞ ᱛᱟᱞᱟᱛᱮ ᱱᱚᱣᱟ ᱠᱚ ᱯᱟᱥᱱᱟᱣ ᱤᱫᱤᱭᱮᱫᱟ᱾ ᱱᱚᱰᱮ ᱟᱨᱚ ᱢᱟᱱᱚᱛᱟᱱ ᱠᱚ ᱥᱟᱶ ᱵᱚᱱ ᱨᱚᱯᱚᱲᱟ, ᱩᱱᱠᱩ ᱦᱚᱸᱵᱚᱱ ᱠᱩᱞᱤ ᱠᱚᱣᱟ ᱱᱚᱣᱟ ᱨᱮᱱᱟᱜ ᱛᱤᱱᱟᱹᱜ ᱜᱟᱱ ᱱᱚᱣᱟ ᱥᱚᱯᱷᱚᱞᱚᱛᱟᱭ ᱧᱟᱢ ᱮᱫᱟ ᱥᱮ ᱛᱤᱱᱟᱹᱜ ᱜᱟᱱ ᱱᱚᱣᱟ ᱠᱟᱹᱢᱤ ᱦᱚᱨᱟ ᱡᱚᱣᱟᱜ ᱠᱟᱱᱟ ᱢᱮᱱᱛᱮ᱾ ᱟᱹᱫᱤᱵᱟᱹᱥᱤ ᱠᱚᱞᱭᱟᱱ ᱥᱚᱢᱤᱛᱤ ᱨᱤᱱᱤᱡ ᱯᱨᱮᱥᱤᱰᱮᱱᱴ, ᱢᱮᱫᱽᱱᱤᱯᱩᱨ ᱡᱮᱞᱟ ᱥᱟᱠᱷᱟ, ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ᱾ ᱛᱚ ᱟᱞᱮᱭᱟᱜ ᱡᱮ ᱢᱮᱱ ᱱᱚᱰᱮ ᱴᱟᱨᱜᱮᱴ, ᱴᱟᱨᱜᱮᱴ ᱫᱚ ᱦᱩᱭᱩᱜ ᱠᱟᱱᱟ ᱚᱠᱚᱭ ᱯᱷᱮᱠ ᱮᱥᱴᱤ ᱠᱟᱱᱟ ᱠᱚ, ᱚᱨᱛᱷᱟᱛ ᱟᱹᱫᱤᱵᱟᱹᱥᱤ ᱵᱟᱝ ᱠᱟᱱᱟ ᱠᱚ, ᱱᱩᱠᱩ ᱡᱮ ᱠᱳᱱᱳ ᱯᱨᱚᱠᱟᱨ ᱛᱮ ᱮᱥᱴᱤ ᱥᱟᱨᱴᱤᱯᱷᱤᱠᱮᱴ ᱡᱚᱜᱟᱲ ᱠᱟᱛᱮ ᱟᱹᱫᱤᱵᱟᱹᱥᱤᱭᱟᱜ ᱡᱮ ᱡᱩᱲᱩ, ᱚᱱᱠᱟ ᱡᱷᱚᱛᱚ ᱠᱚ ᱨᱮᱡ ᱪᱟᱵᱟᱭᱮᱫ ᱵᱚᱱᱟ᱾ ᱛᱚ ᱚᱱᱟ ᱵᱤᱨᱩᱫᱽᱫᱷᱮ ᱨᱮ ᱟᱞᱮᱭᱟᱜ ᱱᱚᱣᱟ ᱟᱱᱫᱳᱞᱚᱱ, ᱱᱚᱣᱟ ᱯᱨᱚᱪᱟᱨ, ᱱᱚᱣᱟ ᱯᱟᱴᱟᱵᱤᱸᱫᱟᱹ ᱴᱟᱺᱰᱤ ᱨᱮ ᱱᱚᱰᱮ ᱞᱮ ᱦᱮᱡ ᱟᱠᱟᱱᱟ᱾ ᱯᱟᱴᱟᱵᱤᱸᱫᱟᱹ ᱯᱚᱨᱚᱵᱽ ᱢᱟᱱᱮ ᱫᱚ ᱯᱟᱛᱟ ᱮᱱᱮᱡ ᱥᱟᱶ ᱥᱟᱶᱛᱮ ᱡᱤᱱᱤᱥᱯᱟᱹᱛᱤ ᱠᱚ ᱠᱤᱨᱤᱧ ᱟᱹᱠᱷᱨᱤᱧ, ᱦᱮᱜᱼᱮ ᱱᱤᱭᱟᱹ ᱠᱚᱜᱮ ᱵᱟᱲᱟᱭᱟ, ᱡᱟᱦᱟᱸ ᱫᱚ ᱮᱠᱟᱞ ᱟᱹᱛᱩ ᱚᱲᱟᱜ ᱠᱷᱚᱱ ᱦᱚᱲ ᱠᱚ ᱦᱤᱡᱩᱜ ᱠᱟᱱᱟ᱾ ᱱᱩᱠᱩ ᱠᱚᱴᱷᱮᱱ ᱦᱚᱸᱜᱼᱚ ᱱᱚᱣᱟ ᱠᱟᱛᱷᱟ ᱠᱤ ᱥᱮᱴᱮᱨ ᱦᱚᱪᱚ ᱜᱟᱱᱚᱜ ᱠᱟᱱᱟ ᱡᱮ ᱱᱚᱝᱠᱟ ᱵᱷᱟᱵᱛᱮ ᱯᱷᱮᱠ ᱮᱥᱴᱤ ᱱᱚᱝᱠᱟ ᱠᱚ ᱫᱚᱠᱷᱚᱞ ᱫᱟ ᱥᱟᱹᱨᱤ ᱥᱟᱹᱨᱤ ᱮᱥᱴᱤ ᱠᱚᱣᱟᱜ ᱡᱩᱲᱩ ᱠᱚ? ᱱᱚᱣᱟ ᱫᱚ ᱧᱮᱞ ᱟᱠᱟᱱᱟ ᱡᱮ ᱱᱚᱣᱟ ᱫᱚ ᱯᱷᱮᱠ ᱮᱥᱴᱤ ᱚᱠᱟ ᱵᱮᱯᱟᱨ, ᱱᱚᱣᱟ ᱟᱹᱰᱤ ᱦᱚᱲ ᱵᱟᱝᱠᱚ ᱵᱩᱡᱷᱟᱹᱣᱟ᱾ ᱛᱚ ᱱᱚᱣᱟ ᱵᱩᱡᱷᱟᱹᱣ ᱦᱚᱪᱚ ᱞᱟᱹᱜᱤᱫ ᱟᱞᱮ ᱥᱟᱱᱟᱢ ᱞᱮ ᱟᱹᱰᱤ ᱞᱮ ᱪᱮᱥᱴᱟᱭᱮᱫᱟ᱾ ᱱᱚᱣᱟ ᱯᱟᱛᱟ ᱴᱟᱺᱰᱤ ᱢᱤᱫ ᱫᱷᱟᱣ ᱞᱮ ᱨᱟᱣᱩᱱᱰ ᱟᱠᱟᱫᱟ ᱵᱮᱱᱟᱨ ᱟᱛᱮ᱾ ᱩᱱᱠᱩ ᱦᱚᱭᱛᱳ ᱵᱟᱝᱠᱚ ᱵᱩᱡᱷᱟᱹᱣᱟ᱾ ᱟᱞᱮ ᱨᱮᱱᱟᱜ ᱪᱮᱫ ᱫᱟᱭᱤᱛᱛᱚ, ᱟᱞᱮ ᱫᱟᱭᱤᱛᱛᱚ ᱞᱮ ᱦᱟᱛᱟᱣ ᱠᱟᱛᱮ ᱞᱮ ᱧᱮᱞ ᱮᱫᱟ ᱡᱮ ᱟᱞᱮ ᱫᱟᱭᱤᱛᱛᱚ ᱵᱟᱞᱮ ᱦᱟᱛᱟᱣ ᱞᱮᱠᱷᱟᱱ ᱩᱱᱠᱩ ᱵᱟᱞᱮ ᱵᱩᱡᱷᱟᱹᱣ ᱦᱚᱪᱚ ᱫᱟᱲᱮᱭᱟᱠᱚᱣᱟ᱾ ᱱᱚᱣᱟ ᱵᱷᱤᱛᱤᱨ ᱨᱮ ᱩᱱᱠᱩ ᱵᱟᱝᱠᱚ ᱵᱚᱞᱚ ᱞᱟᱹᱜᱤᱫ ᱠᱚ ᱪᱮᱥᱴᱟᱭᱮᱫᱟ᱾ ᱛᱚ ᱚᱱᱟ ᱠᱷᱟᱹᱛᱤᱨ ᱟᱞᱮ ᱱᱚᱰᱮ ᱢᱮᱱᱟᱜ ᱞᱮᱭᱟ᱾ ᱵᱤᱵᱷᱤᱱᱱᱚ ᱡᱮᱞᱟ ᱥᱟᱠᱷᱟ, ᱯᱩᱨᱩᱞᱤᱭᱟᱹ ᱡᱮᱞᱟ ᱥᱟᱠᱷᱟ ᱦᱚᱸ ᱢᱮᱱᱟᱭᱟ, ᱵᱟᱸᱠᱩᱲᱟ ᱡᱮᱞᱟ ᱥᱟᱠᱷᱟ, ᱩᱱᱠᱩ ᱦᱚᱸ ᱢᱮᱱᱟᱜ ᱠᱚᱣᱟ, ᱟᱨ ᱡᱷᱟᱲᱜᱨᱟᱢ ᱟᱨ ᱢᱮᱫᱽᱱᱤᱯᱩᱨ ᱡᱮᱞᱟ ᱥᱟᱠᱷᱟ, ᱡᱷᱚᱛᱚ ᱜᱮ ᱥᱟᱱᱟᱢ ᱠᱚ ᱫᱟᱭᱤᱛᱛᱚ ᱟᱛᱮᱫ ᱜᱮ, ᱡᱮ ᱟᱵᱚᱣᱟᱜ ᱜᱮ ᱫᱟᱭᱤᱛᱛᱚ ᱩᱱᱠᱩ ᱵᱩᱡᱷᱟᱹᱣ ᱦᱚᱪᱚ ᱦᱩᱭᱩᱜᱼᱟ, ᱵᱟᱝᱠᱚ ᱵᱩᱡᱷᱟᱹᱣ ᱞᱮᱠᱷᱟᱱ ᱵᱩᱡᱷᱟᱹᱣ ᱦᱚᱪᱚ ᱦᱩᱭᱩᱜᱼᱟ, ᱚᱱᱟᱞᱮ ᱪᱮᱥᱴᱟᱭᱮᱫᱟ᱾ ᱪᱮᱫ ᱪᱮᱫ ᱵᱮᱵᱚᱥᱛᱷᱟ ᱢᱮᱱᱟᱜᱼᱟ ᱱᱚᱣᱟ ᱦᱚᱲ ᱵᱩᱡᱷᱟᱹᱣ ᱠᱚ ᱞᱟᱹᱜᱤᱫ ᱛᱮ? ᱪᱮᱫ ᱪᱮᱫ ᱯᱮ ᱚᱱᱠᱟᱱᱟᱜ ᱩᱫᱽᱫᱳᱜᱽ ᱪᱮᱫ ᱪᱮᱫ ᱯᱮ ᱦᱟᱛᱟᱣ ᱠᱟᱫᱟ? ᱟᱞᱮᱭᱟᱜ ᱵᱩᱡᱷᱟᱹᱣ ᱦᱚᱪᱚ ᱞᱟᱹᱜᱤᱫ ᱟᱞᱮ ᱞᱮ ᱫᱚᱦᱚ ᱟᱠᱟᱫᱟ ᱢᱤᱫᱴᱟᱝ ᱯᱤᱮᱥᱥᱤ ᱨᱮᱱᱟᱜ ᱪᱟᱹᱠᱨᱤ ᱨᱮᱱᱟᱜ ᱢᱤᱫᱴᱟᱝ ᱞᱤᱥᱴ ᱞᱮ ᱫᱚᱦᱚ ᱟᱠᱟᱫᱟ᱾ ᱟᱨ ᱚᱱᱟ ᱥᱟᱶᱛᱮ ᱚᱠᱟ ᱟᱵᱚᱣᱟᱜ ᱡᱮ ᱚᱠᱟ ᱰᱤᱢᱟᱱᱰ, ᱯᱚᱥᱪᱤᱢᱵᱚᱝᱜᱚ ᱟᱹᱫᱤᱵᱟᱹᱥᱤ ᱠᱚᱞᱞᱟᱱ ᱥᱚᱢᱤᱛᱤ ᱠᱤ ᱟᱹᱫᱤᱵᱟᱹᱥᱤᱭᱟᱜ ᱡᱮ ᱚᱠᱟ ᱰᱤᱢᱟᱱᱰ, ᱚᱱᱟ ᱰᱤᱢᱟᱱᱰ ᱦᱤᱥᱟᱹᱵ ᱛᱮ ᱵᱮᱥ ᱠᱤᱪᱷᱩ ᱰᱤᱢᱟᱱᱰ ᱞᱮ ᱫᱚᱦᱚ ᱟᱠᱟᱫᱟ, ᱯᱷᱞᱮᱠᱥ ᱞᱮ ᱫᱚᱦᱚ ᱟᱠᱟᱫᱟ᱾ ᱚᱱᱟ ᱯᱷᱞᱮᱠᱥ ᱨᱮ ᱡᱟ ᱢᱮᱱᱟᱜᱼᱟ ᱚᱱᱟ ᱠᱚ ᱯᱟᱲᱦᱟᱣ ᱞᱮᱠᱷᱟᱱ ᱟᱥᱟ ᱠᱚᱨᱤ ᱠᱚ ᱵᱩᱡᱷᱟᱹᱣ ᱧᱟᱢᱟ᱾ ᱡᱟᱦᱟᱸᱭ ᱜᱮ ᱯᱟᱹᱴᱷᱩᱣᱟᱹ, ᱡᱟᱦᱟᱸᱭ ᱜᱮ ᱡᱮ ᱠᱳᱱᱳ ᱞᱮᱠᱟᱱᱟᱜ ᱪᱟᱹᱠᱨᱤ ᱵᱟᱹᱠᱨᱤ᱾ ᱟᱪᱪᱷᱟ ᱜᱚᱢᱠᱮ, ᱱᱚᱣᱟ ᱫᱚ ᱪᱮᱫ ᱨᱮᱱᱟᱜ ᱞᱤᱯᱷᱞᱮᱴ ᱯᱟᱥᱱᱟᱣ ᱦᱩᱭᱩᱜ ᱠᱟᱱᱟ? ᱱᱚᱣᱟ ᱫᱚ ᱢᱟᱱᱮ ᱯᱚᱥᱪᱤᱢ ᱵᱚᱝᱜᱚ ᱨᱮ ᱯᱚᱱᱚᱛ ᱵᱮᱯᱤ ᱡᱟᱦᱟᱸ ᱢᱤᱫ ᱞᱮᱠᱟᱱᱟᱜ ᱱᱟᱦᱟᱪᱟᱨ, ᱮᱭ ᱡᱮ ᱟᱹᱫᱤᱵᱟᱹᱥᱤ ᱠᱚ ᱞᱟᱹᱜᱤᱫ ᱡᱟᱦᱟᱸ ᱨᱟᱠᱷᱟ ᱫᱚᱦᱚ ᱨᱤᱡᱟᱨᱵᱷᱮᱥᱚᱱ, ᱚᱱᱟ ᱠᱳᱴᱟ ᱨᱮ ᱧᱮᱞᱚᱜᱚᱜ ᱠᱟᱱᱟ ᱡᱟᱦᱟᱸᱭ ᱠᱚ ᱱᱚᱱ ᱮᱥᱴᱤ, ᱡᱟᱦᱟᱸᱭ ᱠᱚ ᱱᱚᱱ ᱴᱨᱟᱭᱵᱟᱞ ᱯᱤᱯᱚᱞ, ᱩᱱᱠᱩ ᱡᱮᱱᱚ ᱛᱮᱱᱚ ᱯᱨᱚᱠᱟᱨᱮ ᱮᱥᱴᱤ ᱥᱟᱨᱴᱤᱯᱷᱤᱠᱮᱴ ᱦᱟᱢᱮᱴ ᱠᱟᱛᱮ ᱮᱥᱴᱤ ᱠᱚ ᱞᱟᱹᱜᱤᱫ ᱡᱟᱦᱟᱸ ᱨᱟᱠᱷᱟ ᱫᱚᱦᱚ ᱯᱳᱥᱴ, ᱡᱟᱦᱟᱸ ᱮᱰᱩᱠᱮᱥᱚᱱ ᱠᱷᱮᱛᱨᱚ ᱨᱮ ᱡᱟᱦᱟᱸ ᱢᱟᱱᱮ ᱱᱤᱨᱵᱟᱪᱚᱱ ᱞᱮᱠᱟᱱᱟᱜ ᱠᱷᱮᱛᱨᱚ ᱨᱮ ᱚᱛᱷᱚᱵᱟ ᱪᱟᱹᱠᱨᱤ ᱠᱷᱮᱛᱨᱚ ᱨᱮ ᱱᱩᱠᱩ ᱱᱚᱱ ᱮᱥᱴᱤ ᱠᱚ ᱮᱥᱴᱤ ᱨᱤᱡᱟᱨᱵᱷ ᱥᱤᱴ ᱨᱮ ᱠᱤᱱᱛᱩ ᱠᱷᱟᱹᱲ ᱡᱚᱱᱟᱜ ᱠᱟᱱᱟ᱾ ᱚᱱᱟ ᱠᱷᱟᱹᱛᱤᱨ ᱛᱮ ᱡᱟᱦᱟᱸᱭ ᱠᱚᱫᱚ ᱯᱨᱚᱠᱤᱛᱚ ᱟᱹᱫᱤᱵᱟᱹᱥᱤ, ᱡᱟᱦᱟᱸᱭ ᱠᱚᱣᱟᱜ ᱧᱟᱢ ᱨᱮᱱᱟᱜ ᱠᱟᱛᱷᱟ, ᱩᱱᱠᱩ ᱵᱟᱝ ᱧᱟᱢ ᱠᱟᱛᱮ ᱡᱟᱦᱟᱸᱭ ᱠᱚ ᱱᱚᱱ ᱴᱨᱟᱭᱵᱟᱞ, ᱩᱱᱠᱩ ᱠᱚ ᱵᱚᱞᱚᱱ ᱠᱟᱱᱟ᱾ ᱛᱟᱦᱚᱞᱮ ᱚᱛᱤ ᱚᱵᱚᱥᱥᱳᱭ ᱱᱤᱭᱟᱹ ᱫᱚ ᱢᱤᱫ ᱞᱮᱠᱟᱱᱟᱜ ᱥᱳᱥᱚᱱ ᱪᱟᱞᱟᱜ ᱠᱟᱱᱟ᱾ ᱮᱵᱚᱝ ᱱᱤᱭᱟᱹ ᱵᱤᱨᱩᱫᱽ ᱨᱮ ᱜᱚᱵᱷᱚᱨᱱᱢᱮᱱᱴ ᱯᱟᱥᱴᱟ ᱠᱷᱚᱱ ᱥᱮ ᱠᱳᱱᱳ ᱞᱮᱠᱟᱱᱟᱜ ᱡᱟᱦᱟᱸᱭ ᱠᱚ ᱡᱚᱱᱚᱯᱨᱚᱛᱤᱱᱤᱫᱷᱤ, ᱩᱱᱠᱩ ᱯᱟᱥᱴᱟ ᱠᱷᱚᱱ ᱦᱚᱸ ᱠᱳᱱᱳ ᱞᱮᱠᱟᱱᱟᱜ ᱵᱤᱨᱳᱫᱷ ᱥᱮ ᱵᱤᱠᱠᱷᱳᱵᱷ ᱵᱟᱝ ᱧᱮᱞᱚᱜᱚᱜ ᱠᱟᱱᱟ ᱥᱮ ᱥᱴᱮᱯ ᱦᱚᱸ ᱵᱟᱝ ᱧᱮᱞᱚᱜᱚᱜ ᱠᱟᱱᱟ᱾ ᱚᱱᱟ ᱠᱷᱟᱹᱛᱤᱨ ᱛᱮ ᱛᱤᱦᱤᱧ ᱡᱟᱦᱟᱸᱭ ᱠᱚ ᱥᱟᱫᱷᱟᱨᱚᱱ ᱟᱹᱫᱤᱵᱟᱹᱥᱤ, ᱡᱟᱦᱟᱸᱭ ᱠᱚ ᱮᱠᱫᱚᱢ ᱠᱷᱮᱴᱮ ᱠᱷᱟᱣᱟ ᱦᱚᱲ ᱥᱮ ᱡᱟᱦᱟᱸᱭ ᱠᱚ ᱵᱤᱵᱷᱤᱱᱱᱚ ᱠᱷᱮᱛᱨᱚ ᱨᱮ ᱪᱟᱹᱠᱨᱤᱭᱮᱫᱟ ᱠᱚ, ᱵᱤᱪᱚᱠᱠᱷᱚᱱ ᱦᱚᱲ, ᱩᱱᱠᱩ ᱫᱚ ᱢᱚᱱᱮᱭᱮᱫᱟ ᱠᱚ ᱡᱮ ᱮᱥᱴᱤ ᱨᱤᱡᱟᱨᱵᱷᱮᱥᱚᱱ ᱵᱟᱧᱪᱟᱣ ᱞᱟᱹᱜᱤᱫ ᱢᱤᱫᱴᱟᱝ ᱟᱱᱫᱳᱞᱚᱱ ᱨᱮᱱᱟᱜ ᱞᱟᱹᱠᱛᱤ ᱢᱮᱱᱟᱜᱼᱟ᱾ ᱮᱵᱚᱝ ᱚᱱᱟ ᱠᱷᱟᱹᱛᱤᱨ ᱛᱮᱜᱮ ᱛᱤᱦᱤᱧ ᱱᱤᱭᱟᱹ ᱥᱤᱞᱫᱟ ᱯᱟᱴᱟᱵᱤᱸᱫᱟᱹ ᱯᱟᱛᱟ ᱨᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱯᱟᱦᱴᱟ ᱠᱷᱚᱱ ᱢᱤᱫᱴᱟᱝ ᱥᱚᱪᱮᱛᱚᱱᱚᱛᱟ ᱢᱩᱞᱚᱠ ᱯᱨᱚᱪᱟᱨ ᱦᱩᱭᱩᱜ ᱠᱟᱱᱟ ᱮᱵᱚᱝ ᱱᱚᱣᱟ ᱨᱮᱱᱟᱜ ᱪᱮᱫ ᱜᱩᱨᱩᱛᱛᱚ, ᱚᱱᱟ ᱵᱩᱡᱷᱟᱹᱣ ᱦᱚᱪᱚ ᱨᱮᱱᱟᱜ ᱢᱤᱫᱴᱟᱝ ᱮᱯᱨᱳᱪ ᱦᱩᱭᱩᱜ ᱠᱟᱱᱟ᱾ ᱟᱨ ᱛᱤᱱᱟᱹᱜ ᱜᱟᱱ ᱱᱚᱝᱠᱟᱛᱮ ᱮᱠᱫᱚᱢ ᱥᱟᱫᱷᱟᱨᱚᱱ ᱦᱚᱲ ᱛᱤᱱᱟᱹᱜ ᱜᱟᱱ ᱠᱚ ᱱᱚᱣᱟ ᱠᱚ ᱦᱟᱛᱟᱣ ᱮᱫᱟ ᱡᱮ ᱱᱚᱝᱠᱟ ᱠᱟᱛᱮ ᱪᱮᱸᱜᱷᱟᱜ ᱠᱟᱱᱟ? ᱟᱨ ᱱᱚᱣᱟ ᱫᱚ ᱢᱟᱱᱮ ᱮᱥᱳᱥᱤᱭᱮᱥᱚᱱ ᱯᱟᱦᱴᱟ ᱠᱷᱚᱱ ᱢᱮᱠᱥᱤᱢᱟᱢ ᱪᱮᱥᱴᱟ ᱠᱚᱨᱟᱣ ᱦᱩᱭᱩᱜ ᱠᱟᱱᱟ᱾ ᱮᱠᱷᱚᱱ ᱦᱚᱲ ᱠᱚ ᱛᱤᱱᱟᱹᱜ ᱠᱚ ᱢᱟᱱᱮ ᱢᱚᱱᱮᱭᱟᱠᱚ ᱡᱮ ᱱᱚᱣᱟ ᱢᱟᱱᱮ ᱜᱩᱨᱩᱛᱛᱚᱯᱩᱨᱱᱚ ᱤᱥᱩ, ᱚᱛᱤ ᱚᱵᱚᱥᱥᱳᱭ ᱜᱩᱨᱩᱛᱛᱚᱯᱩᱨᱱᱚ ᱤᱥᱩ ᱵᱟᱝ᱾ ᱤᱧᱟᱹᱜ ᱧᱩᱛᱩᱢ ᱫᱚ ᱦᱩᱭᱩᱜ ᱠᱟᱱᱟ ᱯᱟᱨᱥᱟᱞ ᱠᱤᱥᱠᱩ᱾ ᱤᱧ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ ᱨᱮᱱ ᱯᱚᱱᱚᱛ ᱥᱩᱛᱨᱮᱛ ᱠᱟᱹᱱᱟᱹᱧ᱾ ᱟᱪᱪᱷᱟ, ᱟᱢ ᱫᱚ ᱠᱟᱹᱢᱤ ᱠᱟᱹᱥᱱᱤ ᱫᱚ ᱪᱮᱫ ᱮᱢ ᱠᱟᱹᱢᱤᱭᱟ? ᱠᱟᱹᱢᱤ ᱫᱚ ᱤᱧ ᱫᱚ ᱨᱟᱱᱤᱜᱚᱸᱡᱽ ᱴᱤᱡᱤᱵᱤ ᱠᱚᱞᱮᱡᱽ ᱨᱮᱱ ᱮᱥᱤᱥᱴᱮᱱᱴ ᱯᱨᱚᱯᱷᱮᱥᱚᱨ, ᱯᱷᱤᱡᱤᱠᱥ ᱰᱤᱯᱟᱨᱴᱢᱮᱱᱴ ᱨᱮ᱾ ᱮᱥᱤᱥᱴᱮᱱᱴ ᱯᱨᱚᱯᱷᱮᱥᱚᱨ ᱞᱮᱠᱟᱱ ᱢᱤᱫᱴᱟᱝ ᱦᱚᱲ ᱡᱟᱦᱟᱸᱭ ᱫᱚ ᱱᱚᱰᱮ ᱞᱤᱯᱷᱞᱮᱴ ᱮᱢ ᱯᱟᱥᱱᱟᱣ ᱮᱫᱟ ᱱᱚᱣᱟ ᱯᱟᱛᱟ ᱴᱟᱺᱰᱤ ᱨᱮ, ᱱᱚᱣᱟ ᱛᱮ ᱡᱟᱦᱟᱱᱟᱜ ᱵᱟᱝ ᱢᱚᱱᱮ ᱦᱩᱭᱩᱜ ᱠᱟᱱ ᱛᱟᱢᱟ ᱡᱮ ᱟᱢ ᱯᱨᱚᱯᱷᱮᱥᱚᱨ ᱞᱮᱠᱟᱱ ᱦᱚᱲ ᱱᱚᱝᱠᱟ ᱠᱟᱛᱮ ᱦᱚᱲᱮᱢ ᱪᱮᱸᱜᱷᱟᱣᱮᱫ ᱠᱚᱣᱟ? ᱵᱟᱵᱟ, ᱠᱟᱛᱷᱟ ᱫᱚ ᱦᱩᱭᱩᱜ ᱠᱟᱱᱟ, ᱯᱨᱚᱯᱷᱮᱥᱚᱨ ᱞᱟᱦᱟᱨᱮ ᱤᱧ ᱫᱚ ᱢᱤᱫᱴᱮᱱ ᱥᱟᱱᱛᱟᱲ ᱢᱟᱹᱱᱢᱤ ᱠᱟᱹᱱᱟᱹᱧ ᱮᱵᱚᱝ ᱯᱚᱥᱪᱤᱢ ᱵᱚᱝᱜᱚ ᱨᱮᱱ ᱟᱹᱫᱤᱵᱟᱹᱥᱤ ᱢᱟᱹᱱᱢᱤ ᱠᱟᱹᱱᱟᱹᱧ᱾ ᱛᱟᱦᱚᱞᱮ ᱢᱟᱹᱱᱢᱤ ᱦᱚᱲ ᱦᱚᱯᱚᱱ ᱦᱩᱭ ᱠᱟᱛᱮ ᱮᱵᱚᱝ ᱛᱤᱦᱤᱧ ᱡᱮ ᱤᱧ ᱯᱨᱚᱯᱷᱮᱥᱚᱨ ᱞᱮᱠᱟᱱ ᱢᱤᱫᱴᱮᱱ ᱯᱳᱥᱴ ᱨᱮ ᱵᱚᱦᱟᱞ ᱟᱠᱟᱱᱤᱧ, ᱱᱤᱭᱟᱹ ᱠᱤᱱᱛᱩ ᱮᱥᱴᱤ ᱨᱤᱡᱟᱨᱵᱷᱮᱥᱚᱱ ᱠᱷᱟᱹᱛᱤᱨ ᱛᱮᱜᱮ᱾ ᱮᱥᱴᱤ ᱨᱤᱡᱟᱨᱵᱷᱮᱥᱚᱱ ᱠᱷᱟᱹᱛᱤᱨ ᱛᱮ ᱤᱧ ᱡᱚᱠᱷᱚᱱ ᱯᱟᱹᱴᱷᱩᱣᱟᱹ ᱛᱟᱦᱮᱸ ᱞᱮᱱᱟᱹᱧ, ᱩᱱ ᱚᱠᱛᱮ ᱢᱟᱱᱮ ᱵᱮᱥᱴ ᱮᱰᱩᱠᱮᱥᱚᱱᱟᱞ ᱡᱟᱦᱟᱸ ᱯᱷᱮᱥᱤᱞᱤᱴᱤ, ᱚᱱᱟ ᱵᱤᱥᱥᱚ ᱵᱷᱟᱨᱚᱛᱤ ᱠᱷᱚᱱ ᱦᱩᱭᱩᱜ, ᱚᱱᱟ ᱵᱮᱱᱟᱨᱚᱥ ᱦᱤᱱᱫᱩ ᱤᱭᱩᱱᱤᱵᱷᱟᱨᱥᱤᱴᱤ ᱠᱷᱚᱱ ᱦᱩᱭᱩᱜ, ᱚᱱᱟ ᱵᱟᱸᱠᱩᱲᱟ ᱠᱷᱨᱤᱥᱪᱟᱱ ᱠᱚᱞᱮᱡᱽ ᱠᱷᱚᱱ ᱦᱩᱭᱩᱜ, ᱚᱱᱟ ᱪᱚᱠᱵᱟᱡᱟᱨ ᱡᱟᱦᱟᱸ ᱜᱚᱵᱷᱚᱨᱱᱢᱮᱱᱴ ᱴᱨᱮᱱᱤᱝ ᱠᱚᱞᱮᱡᱽ ᱦᱩᱭᱩᱜ, ᱱᱚᱝᱠᱟᱱᱟᱜ ᱡᱟᱦᱟᱸ ᱯᱚᱥᱪᱤᱢ ᱵᱚᱝᱜᱚ ᱯᱚᱱᱚᱛ ᱨᱮ ᱥᱮ ᱵᱷᱟᱨᱚᱛ ᱫᱤᱥᱚᱢ ᱨᱮ ᱡᱟᱦᱟᱸ ᱴᱚᱯ ᱴᱚᱯ ᱮᱰᱩᱠᱮᱥᱚᱱᱟᱞ ᱯᱳᱥᱴ, ᱢᱟᱱᱮ ᱮᱰᱩᱠᱮᱥᱚᱱᱟᱞ ᱰᱤᱯᱟᱨᱴᱢᱮᱱᱴ, ᱚᱱᱟ ᱠᱷᱚᱱ ᱢᱟᱱᱮ ᱡᱚᱛᱚ ᱠᱷᱚᱱ ᱱᱟᱯᱟᱭ ᱮᱰᱩᱠᱮᱥᱚᱱ ᱦᱟᱢᱮᱴ ᱠᱟᱛᱮ ᱛᱤᱦᱤᱧ ᱤᱧ ᱱᱤᱭᱟᱹ ᱴᱷᱟᱶ ᱨᱮ ᱦᱮᱡ ᱞᱮᱠᱟᱱᱟᱜ ᱢᱤᱫᱴᱮᱱ ᱯᱞᱟᱴᱯᱷᱚᱨᱢ ᱧᱟᱢ ᱟᱠᱟᱫᱤᱧ, ᱚᱱᱟ ᱫᱚ ᱮᱥᱴᱤ ᱨᱤᱡᱟᱨᱵᱷᱮᱥᱚᱱ ᱠᱷᱟᱹᱛᱤᱨ ᱛᱮ᱾ ᱠᱟᱡᱮ ᱚᱱᱟ ᱫᱚ ᱤᱧᱟᱹᱜ ᱢᱟᱱᱮ ᱚᱱᱛᱚᱨ ᱠᱷᱚᱱ ᱡᱟᱦᱟᱸ ᱫᱟᱭᱵᱷᱟᱨ ᱡᱮ ᱤᱧ ᱮᱥᱴᱤ ᱠᱷᱟᱹᱛᱤᱨ ᱛᱮ ᱮᱵᱚᱝ ᱮᱥᱴᱤ ᱨᱤᱡᱟᱨᱵᱷᱮᱥᱚᱱ ᱦᱚᱛᱮᱡ ᱛᱮ ᱡᱮ ᱮᱥᱴᱤ ᱢᱟᱱᱮ ᱢᱤᱫᱴᱮᱱ ᱠᱚᱞᱮᱡᱽ ᱨᱮᱱ ᱢᱟᱪᱮᱫ ᱞᱮᱠᱟᱛᱮ ᱵᱚᱦᱟᱞᱤ ᱢᱤᱱᱟᱹᱧᱟ, ᱚᱱᱟ ᱨᱮᱱᱟᱜ ᱟᱸᱜᱤᱵᱷᱟᱨ ᱞᱮᱠᱟᱛᱮ ᱤᱧ ᱱᱤᱭᱟᱹ ᱫᱚ ᱠᱚᱨᱟᱣ ᱤᱫᱤᱧ᱾ ᱱᱤᱭᱟᱹ ᱫᱚ ᱞᱤᱯᱷᱞᱮᱴ ᱵᱤᱞᱤ ᱫᱚ ᱱᱚᱜᱼᱚ ᱱᱟ ᱫᱚ ᱮᱠᱫᱚᱢ ᱟᱹᱰᱤ ᱥᱚᱝᱠᱤᱨᱱᱚ ᱵᱷᱟᱵᱽᱛᱮ ᱵᱟᱝ ᱫᱚᱦᱚ ᱞᱮᱠᱷᱟᱱ ᱜᱮ ᱱᱟᱯᱟᱭᱚᱜᱼᱟ᱾ ᱠᱟᱨᱚᱱ ᱱᱤᱭᱟᱹ ᱫᱚ ᱢᱤᱫᱴᱮᱱ ᱪᱮᱸᱜᱷᱟᱣᱱᱟ ᱠᱟᱹᱢᱤ, ᱪᱮᱸᱜᱷᱟᱣᱱᱟ ᱠᱟᱹᱢᱤ ᱚᱱᱟ ᱫᱚ ᱡᱮ ᱠᱳᱱᱳ ᱞᱮᱠᱟᱱᱟᱜ ᱛᱮᱜᱮ ᱯᱨᱚᱪᱟᱨ ᱦᱩᱭ ᱫᱟᱲᱮᱭᱟᱜᱼᱟ᱾ ᱱᱤᱭᱟᱹ ᱫᱚ ᱠᱳᱱᱳ ᱢᱟᱱᱮ ᱢᱚᱱᱮ ᱵᱟᱹᱲᱤᱡ ᱨᱮᱱᱟᱜ ᱚᱛᱷᱚᱵᱟ ᱫᱩᱠ ᱨᱮᱱᱟᱜ ᱥᱮ ᱠᱷᱟᱴᱚ ᱨᱮᱱᱟᱜ ᱚᱱᱠᱟ ᱢᱚᱱᱮ ᱨᱮᱱᱟᱜ ᱥᱮ ᱚᱱᱟ ᱯᱟᱨᱥᱯᱮᱠᱴᱤᱵᱷ ᱨᱮᱱᱟᱜ ᱠᱳᱱᱳ ᱡᱟᱭᱜᱟ ᱵᱟᱹᱱᱩᱜᱼᱟ᱾ ᱟᱹᱰᱤ ᱥᱟᱨᱦᱟᱣ᱾